ᱥᱟᱱᱟᱢ ᱠᱚ ᱡᱚᱦᱟᱨ᱾ ᱟᱥᱟᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱵᱚᱱᱟ᱾ ᱟᱨ ᱢᱤᱫ ᱪᱷᱚᱴ ᱟᱯᱮ ᱡᱚᱛᱚ ᱠᱚ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱟᱞᱮ ᱟᱰᱮ ᱯᱟᱥᱮ ᱨᱮ ᱪᱮᱫ ᱠᱚ ᱢᱮᱱᱟᱜᱼᱟ, ᱚᱱᱟᱧ ᱩᱫᱩᱜ ᱟᱯᱮ ᱞᱟᱹᱜᱤᱫ᱾ ᱟᱞᱮ ᱞᱮ ᱛᱟᱦᱮᱱ ᱠᱟᱱ ᱛᱤᱨᱩᱵᱚᱱᱚᱱᱛᱚᱯᱩᱨᱚᱢ ᱨᱮ, ᱚᱠᱟ ᱫᱚ ᱛᱤᱨᱩᱵᱚᱱᱛᱚᱯᱩᱨᱚᱢ ᱠᱚ ᱢᱮᱛᱟᱜᱼᱟ᱾ ᱱᱚᱜᱼᱚᱭ ᱱᱤᱛ ᱵᱚᱱ ᱧᱮᱞᱮᱫ ᱠᱟᱱ, ᱱᱚᱣᱟ ᱫᱚ ᱟᱞᱮ ᱞᱮ ᱛᱟᱦᱮᱱ ᱠᱟᱱ ᱚᱱᱟ ᱪᱮᱛᱟᱱ ᱨᱮᱭᱟᱜ ᱪᱷᱟᱹᱫᱽ ᱠᱟᱱᱟ᱾ ᱱᱚᱸᱰᱮ ᱜᱮ ᱦᱟᱢᱮᱥᱟ ᱦᱮᱡ ᱠᱟᱛᱮ ᱟᱞᱮ ᱡᱤᱨᱟᱹᱣ ᱵᱟᱲᱟᱜ ᱟᱞᱮ᱾ ᱫᱤᱥᱟᱹᱭ ᱠᱷᱟᱡ ᱯᱮ, 2019 ᱨᱮ ᱢᱤᱫᱴᱮᱱ ᱵᱷᱤᱰᱤᱭᱳ ᱞᱮ ᱵᱮᱱᱟᱣ ᱞᱮᱫᱟ, ᱚᱠᱟ ᱫᱚ ᱱᱚᱣᱟ ᱪᱷᱟᱫᱽ ᱪᱮᱛᱟᱱ ᱨᱮᱞᱮ ᱵᱮᱱᱟᱣ ᱞᱮᱫᱟ, ᱚᱱᱟ ᱦᱩᱞ ᱢᱟᱦᱟ ᱵᱟᱨᱮᱛᱮ, ᱚᱠᱟ ᱫᱚ 2019 ᱨᱮᱫᱚ ᱠᱳᱵᱷᱤᱰ-19 ᱦᱚᱸ ᱛᱟᱦᱮᱸ ᱠᱟᱱ, ᱥᱮ ᱞᱚᱠᱰᱟᱣᱩᱱ ᱦᱚᱸ ᱛᱟᱦᱮᱸ ᱠᱟᱱ᱾ ᱚᱱᱟ ᱚᱠᱛᱮ ᱨᱮ ᱱᱚᱣᱟ ᱠᱚᱨᱮ ᱵᱷᱤᱰᱤᱭᱳ ᱞᱮ ᱥᱩᱴᱤᱝ ᱞᱮᱫᱟ, ᱟᱨ ᱟᱹᱰᱤ ᱢᱚᱡᱽ ᱯᱮ ᱚᱱᱟ ᱵᱷᱤᱰᱤᱭᱳ ᱨᱮ ᱫᱩᱞᱟᱹᱲ ᱯᱮ ᱮᱢᱟᱣ ᱠᱟᱣᱟᱜ, ᱚᱱᱟ ᱤᱭᱟᱹᱛᱮ ᱟᱯᱮ ᱟᱹᱰᱤ ᱟᱭᱢᱟ ᱥᱟᱨᱦᱟᱣ᱾ ᱟᱨᱦᱚᱸ ᱱᱚᱣᱟ ᱱᱤᱛ ᱦᱚᱸ ᱡᱩᱱ ᱢᱟᱹᱦᱱᱟᱹ ᱠᱟᱱ ᱟᱨ ᱦᱩᱞ ᱢᱟᱦᱟ ᱦᱚᱸ ᱫᱟᱨᱟᱭ ᱠᱟᱱ, ᱚᱱᱟ ᱤᱭᱟᱹᱛᱮ ᱛᱷᱚᱲᱟ ᱜᱟᱱᱤᱧ ᱦᱩᱫᱤᱥ ᱠᱮᱫᱟ, ᱵᱟᱝᱢᱟ ᱚᱱᱟ ᱞᱟᱦᱟᱣᱟᱜ ᱞᱳᱠᱮᱥᱚᱱ ᱤᱧ ᱩᱫᱩᱜ ᱟᱯᱮᱭᱟ, ᱚᱠᱟᱨᱮ ᱱᱚᱣᱟ ᱦᱩᱞ ᱢᱟᱦᱟ ᱢᱟᱱᱟᱣ ᱵᱟᱨᱮᱛᱮ ᱵᱷᱤᱰᱤᱭᱳ ᱞᱮ ᱵᱮᱱᱟᱣ ᱞᱮᱫ᱾ ᱟᱫᱚ ᱱᱚᱣᱟ ᱵᱚᱱ ᱧᱮᱞᱮᱫ ᱠᱟᱱ, ᱱᱚᱣᱟ ᱪᱷᱟᱫᱽ ᱪᱮᱛᱟᱱ ᱨᱮᱜᱮ ᱠᱟᱹᱢᱤ ᱠᱟᱛᱮ ᱤᱧ ᱜᱮ ᱯᱚᱭᱥᱟᱧ ᱟᱛᱟᱝ ᱮᱫ ᱠᱟᱱ ᱛᱟᱦᱮᱱᱟ᱾ ᱱᱤᱭᱟᱹ ᱵᱚᱱ ᱧᱮᱞᱮᱫ ᱠᱟᱱ, ᱱᱚᱣᱟ ᱨᱮᱞᱤᱝᱥ ᱠᱚᱫᱚ ᱩᱱ ᱡᱚᱠᱷᱟᱡ ᱫᱚ ᱵᱟᱝ ᱛᱟᱦᱮᱸ ᱠᱟᱱᱟ᱾ ᱱᱚᱣᱟ 2019, 20, 21 ᱵᱤᱪ ᱨᱮᱠᱚ ᱵᱮᱱᱟᱣ ᱛᱮᱭᱟᱨ ᱠᱮᱫᱟ᱾ ᱟᱨ ᱱᱤᱛ ᱵᱚᱱ ᱧᱮᱞᱮᱫ ᱠᱟᱱ, ᱱᱚᱣᱟ ᱱᱤᱛᱚᱜ ᱟᱹᱰᱤ ᱦᱚᱸ ᱟᱹᱰᱤ ᱵᱚᱫᱚᱞ ᱮᱱᱟ᱾ ᱧᱮᱞ ᱞᱮᱠᱷᱟᱡ ᱵᱚᱱ, ᱱᱚᱣᱟ 3 ᱥᱟᱞ ᱨᱮ ᱱᱚᱣᱟ ᱠᱮᱨᱞᱟ ᱨᱮ ᱟᱭᱢᱟ ᱦᱚᱸ ᱟᱭᱢᱟ ᱵᱚᱫᱚᱞ ᱦᱮᱡ ᱮᱱᱟ᱾ ᱱᱚᱣᱟ ᱞᱚᱠᱰᱟᱣᱩᱱ ᱨᱮ ᱟᱵᱚ ᱡᱚᱵ ᱠᱷᱚᱡ ᱵᱚᱱ ᱵᱟᱨᱦᱮᱭᱮᱱᱟ, ᱚᱠᱚᱭ ᱠᱟᱹᱢᱤ ᱦᱚᱸ ᱵᱟᱵᱚᱱ ᱧᱟᱢ ᱞᱮᱫᱟ᱾ ᱢᱮᱱᱠᱷᱟᱱ ᱱᱚᱣᱟ ᱠᱮᱨᱞᱟ ᱫᱤᱥᱚᱢ ᱨᱮ ᱱᱚᱣᱟ ᱞᱚᱠᱰᱟᱣᱩᱱ ᱚᱠᱛᱮ ᱨᱮ ᱟᱭᱢᱟ ᱰᱷᱮᱨ ᱩᱱᱱᱚᱛᱤ ᱦᱩᱭᱱᱟ᱾ ᱠᱮᱨᱞᱟ ᱨᱮ ᱯᱟᱥᱮᱡ 3 ᱥᱟᱞ ᱜᱟᱱᱤᱧ ᱛᱟᱦᱮᱸᱭᱮᱱᱟ, ᱟᱨ ᱧᱮᱞ ᱞᱮᱠᱷᱟᱡ ᱱᱚᱰᱮ ᱟᱹᱰᱤ ᱦᱚᱸ ᱟᱹᱰᱤ ᱥᱟᱱᱛᱤᱯᱩᱨᱵᱚᱠ ᱱᱚᱰᱮᱱ ᱠᱚ ᱦᱚᱲ ᱠᱚ ᱛᱟᱦᱮᱱ ᱠᱟᱱᱟ᱾ ᱠᱮᱨᱞᱟ ᱫᱚ ᱡᱚᱵ ᱠᱷᱚᱱ ᱦᱮᱡ ᱟᱠᱟᱱ, ᱱᱚᱝᱠᱟ ᱦᱟᱢᱮᱥᱟ ᱦᱟᱹᱨᱭᱟᱹᱲ ᱜᱮ ᱦᱟᱹᱨᱭᱟᱹᱲ ᱦᱮᱡ ᱧᱟᱢ ᱠᱟᱫᱟ᱾ ᱱᱤᱛᱚᱜ ᱢᱮᱱᱟᱜ ᱞᱮ, ᱱᱚᱣᱟ ᱫᱚ ᱠᱚᱞᱟᱢ ᱠᱚ ᱢᱮᱛᱟᱜᱼᱟ᱾ ᱟᱨ ᱵᱟᱲᱟᱭ ᱠᱷᱟᱡ ᱵᱚᱱ, ᱠᱚᱞᱟᱢ ᱵᱤᱪ ᱛᱮ ᱟᱹᱰᱤ ᱯᱷᱮᱢᱟᱥ ᱜᱮᱭᱟ᱾ ᱟᱨ ᱱᱚᱣᱟ ᱫᱚ ᱛᱨᱤᱵᱚᱱᱫᱨᱚᱢ ᱠᱷᱚᱡ 16 ᱠᱤᱞᱳᱢᱤᱴᱟᱨ ᱥᱟᱺᱜᱤᱧ ᱨᱮ ᱢᱮᱱᱟᱜᱼᱟ, ᱚᱠᱟ ᱫᱚ ᱥᱚᱢᱩᱫᱨᱚ ᱟᱲᱮ ᱨᱮ ᱢᱮᱱᱟᱜᱼᱟ᱾ ᱱᱤᱛᱤᱧ ᱦᱮᱡ ᱥᱮᱴᱮᱨ ᱠᱟᱱᱟ ᱥᱚᱢᱩᱫᱨᱚ ᱯᱟᱨᱠ ᱨᱮ᱾ ᱚᱱᱮ ᱤᱧ ᱛᱟᱭᱱᱚᱢ ᱨᱮᱯᱮ ᱧᱮᱞᱮᱫ ᱠᱟᱱ, ᱱᱚᱣᱟ ᱫᱚ ᱥᱚᱢᱩᱫᱨᱚ ᱯᱟᱨᱠ ᱠᱟᱱᱟ᱾ ᱱᱚᱣᱟ ᱫᱚ ᱥᱚᱢᱩᱫᱨᱚ ᱟᱲᱮ ᱨᱮᱜᱮ ᱢᱮᱱᱟᱜᱼᱟ᱾ ᱱᱚᱣᱟ ᱯᱟᱨᱠ ᱵᱚᱱ ᱧᱮᱞᱮᱫ ᱠᱟᱱ, ᱱᱚᱣᱟ ᱫᱚ ᱱᱚᱣᱟ ᱞᱚᱠᱰᱟᱣᱩᱱ ᱵᱤᱪ ᱨᱮᱜᱮ ᱠᱚ ᱵᱮᱱᱟᱣ ᱠᱟᱫᱟ᱾ ᱡᱮᱭᱥᱮ ᱤᱧ ᱱᱚᱰᱮᱧ ᱦᱮᱡ ᱞᱮᱱᱟ, ᱩᱱ ᱡᱚᱠᱷᱟᱡ ᱫᱚ ᱱᱚᱣᱟ ᱯᱟᱨᱠ ᱫᱚ ᱵᱟᱠᱚ ᱵᱮᱱᱟᱣ ᱟᱠᱟᱫ ᱛᱟᱦᱮᱱᱟ᱾ ᱡᱚᱵ ᱜᱮ ᱱᱚᱰᱮ ᱰᱤᱭᱩᱴᱤ ᱠᱷᱚᱡ ᱞᱮ ᱩᱰᱩᱝᱚᱜᱼᱟ, ᱱᱚᱣᱟ ᱠᱚᱨᱮ ᱞᱮ ᱫᱩᱲᱩᱵ ᱵᱟᱲᱟᱜᱼᱟ ᱟᱞᱮ ᱫᱚ᱾ ᱱᱤᱭᱟᱹ ᱠᱚᱨᱮ ᱵᱚᱱ ᱧᱮᱞ ᱞᱮᱠᱷᱟᱡ ᱜᱤᱫᱽᱨᱟᱹ ᱠᱚᱣᱟᱜ ᱜᱟᱛᱮᱜᱼᱟᱜ ᱠᱚ ᱵᱮᱱᱟᱣ ᱠᱟᱫᱟ᱾ ᱱᱚᱰᱮ ᱵᱚᱱ ᱧᱮᱞ ᱞᱮᱠᱷᱟᱡ ᱜᱚᱴᱟ ᱜᱮ ᱟᱭᱢᱟ ᱪᱤᱛᱨᱚ ᱠᱚ ᱵᱮᱱᱟᱣ ᱠᱟᱫᱟ᱾ ᱱᱚᱣᱟ ᱪᱤᱛᱨᱚ ᱤᱭᱟᱹ ᱛᱮᱜᱮ ᱱᱚᱣᱟ ᱯᱟᱨᱠ ᱫᱚ ᱟᱹᱰᱤ ᱠᱷᱩᱵᱥᱩᱨᱚᱛ ᱧᱮᱞᱚᱜ ᱠᱟᱱᱟ᱾ कह रही हैं। आए नहीं जिनके थे वादे, वक्त उलझा हुआ है। तेरे यहाँ पे क्या वो कल थे यहाँ या हफ्तों ᱟᱨ ᱱᱚᱣᱟ ᱟᱲᱮ ᱨᱮᱜᱮ ᱱᱚᱜᱼᱚᱭ ᱱᱚᱛᱮ ᱵᱚ ᱟᱹᱪᱩᱨ ᱞᱮᱠᱷᱟᱱ ᱱᱚᱛᱮ ᱨᱮ ᱥᱚᱢᱩᱫᱨᱚ ᱧᱮᱞᱚᱜ ᱠᱟᱱᱟ ᱦᱟᱱᱮ᱾ आए ना तेरी यादें हमको, आए ना तेरी ᱡᱚᱵ ᱜᱮ ᱟᱞᱮ ᱰᱤᱭᱩᱴᱤ ᱠᱷᱚᱡ ᱞᱮ ᱦᱤᱡᱩᱜᱼᱟ, ᱟᱹᱭᱩᱵ ᱵᱮᱞᱟ ᱱᱤᱭᱟᱹ ᱠᱚᱨᱮ ᱞᱮ ᱡᱤᱨᱟᱹᱜᱼᱟ, ᱛᱷᱚᱲᱟ ᱢᱟᱥᱛᱤ ᱧᱚᱜ, ᱥᱩᱠᱩᱱ ᱧᱚᱜ ᱟᱹᱭᱠᱟᱹᱜᱼᱟ᱾ टूटे मकान एक बार गिर गए, वैसे बनते ᱱᱤᱛᱚᱜ ᱫᱚ ᱢᱤᱫ ᱡᱟᱭᱜᱟᱧ ᱪᱟᱞᱟᱜ ᱠᱟᱱᱟ, ᱚᱠᱟᱨᱮ ᱪᱟᱹᱴᱟᱹᱱᱤ ᱢᱮᱱᱟᱜᱼᱟ ᱥᱮ ᱪᱚᱴ ᱧᱚᱜ ᱜᱮ, ᱚᱸᱰᱮ ᱠᱷᱚᱱ ᱫᱚ ᱜᱚᱴᱟ ᱫᱟᱜ ᱧᱮᱞᱚᱜᱼᱟ᱾ ᱟᱨ ᱦᱟᱢᱮᱥᱟ ᱚᱸᱰᱮ ᱜᱮ ᱦᱮᱡ ᱠᱟᱛᱮ ᱟᱭᱢᱟ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫᱤᱧᱟ, ᱚᱸᱰᱮᱧ ᱫᱩᱲᱩᱵᱚᱜᱼᱟ᱾ ᱱᱤᱛᱚᱜ ᱫᱚ ᱚᱱᱟ ᱡᱟᱭᱜᱟ ᱨᱤᱧ ᱪᱟᱞᱟᱜ ᱠᱟᱱᱟ, ᱚᱠᱟᱨᱤᱧ ᱫᱩᱲᱩᱵ ᱵᱟᱲᱟᱜᱼᱟ᱾ दुनिया है तेरी इन धूल भरे पन्नों में तू क्या ढूंढ। ᱱᱚᱰᱮ ᱵᱚᱱ ᱧᱮᱞ ᱞᱮᱠᱷᱟᱡ ᱯᱩᱨᱟᱹ ᱫᱟᱜ ᱜᱮ ᱫᱟᱜ, ᱟᱨ ᱱᱟᱛᱮ ᱛᱟᱭᱱᱚᱢ ᱥᱮᱫ ᱵᱚᱱ ᱧᱮᱞᱮᱫ ᱠᱟᱱ ᱱᱚᱣᱟ ᱫᱚ ᱥᱚᱢᱩᱫᱨᱚ ᱵᱤᱪ ᱦᱩᱭᱱᱟ᱾ ᱱᱚᱛᱮ ᱵᱚᱱ ᱧᱮᱞ ᱞᱮᱠᱷᱟᱡ ᱯᱩᱨᱟᱹ ᱫᱟᱜ ᱜᱮ ᱫᱟᱜ ᱜᱚᱴᱟ ᱢᱮᱱᱟᱜᱼᱟ᱾ ᱡᱟᱵᱠᱤ ᱱᱚᱰᱮ ᱦᱤᱡᱩᱜ ᱠᱷᱟᱡ ᱱᱚᱣᱟ ᱫᱷᱤᱨᱤ ᱨᱮᱫᱚ ᱦᱟᱢᱮᱥᱟᱧ ᱫᱩᱲᱩᱵᱚᱜᱼᱟ᱾ ᱱᱚᱰᱮ ᱫᱩᱲᱩᱵ ᱠᱟᱛᱮ ᱟᱹᱰᱤ ᱢᱚᱡᱽ ᱱᱤᱛ ᱪᱮᱫ ᱞᱮᱠᱟ ᱦᱚᱭ ᱟᱹᱭᱠᱟᱹᱜ ᱠᱟᱱᱟ, ᱱᱚᱝᱠᱟ ᱜᱮ ᱟᱹᱰᱤ ᱢᱚᱡᱽ ᱦᱚᱭ ᱟᱹᱭᱠᱟᱹᱜᱼᱟ, ᱢᱚᱱᱮᱨᱮ ᱟᱹᱰᱤ ᱢᱚᱡᱽ ᱥᱩᱠᱩᱱ ᱟᱹᱭᱠᱟᱹᱜᱼᱟ᱾ है जो ऐसे तेरा इंतजार कर रहा है, ये गुल तेरा इंतजार। ᱱᱤᱛ ᱱᱚᱰᱮ ᱱᱚᱝᱠᱟ ᱵᱩᱡᱷᱟᱹᱜ ᱠᱟᱱᱟ ᱡᱮ ᱱᱚᱰᱮ ᱠᱷᱚᱱ ᱟᱞᱚ ᱪᱟᱞᱟᱜ ᱞᱮᱠᱟ, ᱱᱚᱰᱮ ᱠᱷᱚᱱ ᱟᱞᱚ ᱫᱩᱲᱩᱵ ᱢᱚᱠᱚᱧᱚᱜ ᱞᱮᱠᱟ ᱟᱹᱭᱠᱟᱹᱜ ᱠᱟᱱᱟ, ᱱᱚᱰᱮ ᱜᱮ ᱦᱟᱢᱮᱥᱟ ᱛᱟᱦᱮᱱ ᱞᱮᱠᱟ ᱟᱹᱭᱠᱟᱹᱜ ᱠᱟᱱᱟ᱾ ᱱᱚᱛᱮ ᱵᱚᱱ ᱧᱮᱞ ᱞᱮᱠᱷᱟᱡ ᱪᱟᱨᱚ ᱛᱚᱨᱚᱯ ᱫᱟᱜ ᱜᱮ ᱫᱟᱜ ᱢᱮᱱᱟᱜᱼᱟ᱾ आएगा एक दिन जब उनकी रातें यूं ना महफूज होंगी, तेरे बिन ऐसे तू देख लेना, तेरी कमी तब उनको महसूस होगी। मुझे